ᱯᱩᱭᱞᱩ ᱨᱮᱫᱚ ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱯᱟᱹᱨᱥᱤ ᱯᱚᱦᱟ ᱨᱮᱱᱟᱝ ᱚᱠᱟ ᱚᱠᱛᱮ ᱚᱠᱟ ᱞᱮᱠᱟᱧ ᱠᱟᱹᱢᱤ, ᱱᱚᱣᱟ ᱵᱚᱱ ᱯᱟᱲᱦᱟᱜᱼᱟ᱾ ᱚᱱᱟ ᱯᱟᱲᱦᱟᱣ ᱢᱟᱲᱟᱝ ᱨᱮ ᱡᱚᱛᱚ ᱜᱤᱫᱽᱨᱟᱹ ᱠᱚ ᱵᱟᱲᱟᱭ ᱞᱟᱹᱠᱛᱤ ᱠᱟᱱᱟ ᱪᱮ ᱡᱟᱦᱟᱸ ᱠᱚᱧ ᱯᱟᱲᱦᱟᱣ ᱵᱚᱱᱟ, ᱚᱱᱟ ᱠᱚ ᱱᱟᱯᱟᱭ ᱛᱮ ᱢᱚᱱ ᱫᱷᱮᱭᱟᱱ ᱛᱮ ᱟᱸᱡᱚᱢ ᱢᱟ᱾ ᱟᱨ ᱡᱩᱫᱤ ᱟᱭᱳᱼᱵᱟᱵᱟ ᱠᱚ ᱟᱨ ᱵᱟᱝ ᱡᱟᱦᱟᱸᱭ ᱠᱚᱜᱮ ᱵᱚ ᱧᱮᱞᱮᱜᱼᱟ, ᱥᱮᱬᱟ ᱦᱚᱲ, ᱜᱤᱫᱽᱨᱟᱹ ᱯᱤᱫᱽᱨᱟᱹ ᱡᱟᱦᱟᱸᱭ ᱜᱮᱵᱚᱱ ᱧᱮᱞᱮᱜᱼᱟ, ᱮᱱᱠᱷᱟᱱ ᱱᱤᱡᱚᱨ ᱱᱤᱡᱚᱨ ᱜᱤᱫᱽᱨᱟᱹ ᱠᱚ ᱪᱮᱫ ᱟᱠᱚ ᱢᱟ ᱚᱠᱟ ᱞᱮᱠᱟ ᱠᱚ ᱚᱞᱚᱜᱼᱟ᱾ ᱤᱝᱞᱤᱥ ᱛᱮᱠᱚ ᱢᱮᱱᱮᱫ ᱞᱮᱠᱟ, "Habit is something that person has been doing for a long time." ᱚᱱᱟ ᱞᱮᱠᱟ ᱟᱨ ᱥᱟᱱᱛᱟᱲ ᱛᱮᱠᱚ ᱢᱮᱱᱮᱫ ᱞᱮᱠᱟ, "ᱮᱱᱮᱡ ᱯᱟᱹᱨᱠᱟᱹᱣ ᱡᱟᱸᱜᱟ, ᱥᱮᱨᱮᱧ ᱯᱟᱹᱨᱠᱟᱹᱣ ᱢᱚᱪᱟ, ᱟᱞᱚᱢ ᱢᱟᱱᱟᱭᱤᱧ ᱨᱟᱨᱟᱜ ᱥᱟᱱᱟᱧ᱾" ᱚᱱᱟ ᱞᱮᱠᱟ ᱦᱮᱵᱤᱴ ᱟᱨ ᱵᱟᱝ ᱡᱟᱦᱟᱸ ᱯᱟᱹᱨᱠᱟᱹᱣ, ᱡᱟᱦᱟᱱᱟᱜ ᱟᱵᱚ ᱡᱟᱦᱟᱸ ᱞᱮᱠᱟ ᱱᱤᱛᱚᱜ ᱵᱚᱱ ᱯᱟᱹᱨᱠᱟᱹᱣᱜᱼᱟ, ᱚᱱᱟ ᱞᱮᱠᱟ ᱜᱮᱵᱚᱱ ᱟᱜᱟᱢ ᱫᱤᱱ ᱨᱮ ᱟᱵᱚ ᱵᱚᱱ ᱠᱟᱹᱢᱤᱭᱟ᱾ ᱡᱟᱦᱟᱸᱭ ᱠᱚ ᱱᱤᱛᱚᱜ ᱜᱤᱫᱽᱨᱟᱹ ᱨᱮ ᱜᱟᱹᱲᱭᱟᱹ ᱠᱚ ᱯᱟᱹᱨᱠᱟᱹᱜᱼᱟ, ᱩᱱᱠᱩ ᱫᱚ ᱥᱮᱬᱟ ᱠᱟᱛᱮᱫ ᱦᱚᱸᱠᱚ ᱜᱟᱹᱲᱭᱟᱹᱜ ᱜᱮᱭᱟ᱾ ᱟᱨ ᱡᱟᱦᱟᱸᱭ ᱜᱤᱫᱽᱨᱟᱹ ᱠᱚ ᱱᱤᱛᱚᱜ ᱠᱷᱚᱱᱟᱜ ᱜᱮ ᱠᱟᱹᱢᱤ ᱨᱮᱠᱚ ᱡᱩᱞᱩᱝᱟ, ᱩᱱᱠᱩ ᱫᱚ ᱟᱜᱟᱢ ᱫᱤᱱ ᱨᱮᱦᱚᱸ ᱟᱨ ᱵᱟᱝ ᱥᱮᱬᱟ ᱠᱟᱛᱮ ᱦᱚᱸ ᱩᱱᱠᱩ ᱫᱚᱠᱚ ᱠᱟᱹᱢᱤ ᱜᱮᱭᱟ᱾ ᱱᱚᱣᱟ ᱫᱚ ᱟᱨᱫᱟᱥ ᱛᱟᱦᱮᱱ ᱠᱟᱱᱟ, ᱡᱚᱛᱚ ᱜᱮ ᱱᱟᱯᱟᱭ ᱛᱮᱜᱮ ᱚᱞᱚᱜ ᱯᱟᱲᱦᱟᱜ ᱢᱟ᱾ ᱟᱨ ᱪᱮᱫᱟᱜ ᱪᱮ ᱚᱞᱚᱜ ᱦᱚᱸ ᱚᱞᱚᱜ ᱢᱟᱜᱮ, ᱟᱨ ᱚᱱᱟ ᱥᱟᱶᱛᱮ ᱠᱟᱹᱢᱤ ᱦᱚᱸᱵᱚᱱ ᱠᱟᱹᱢᱤ ᱜᱮᱭᱟ᱾ ᱜᱩᱨᱩ ᱜᱚᱢᱠᱮ ᱡᱟᱦᱟᱸ ᱞᱮᱠᱟᱭ ᱢᱮᱱ ᱞᱮᱫ ᱞᱮᱠᱟ, "ᱪᱟᱥ ᱠᱟᱹᱢᱤ ᱥᱟᱹᱨᱤ ᱠᱟᱹᱢᱤ, ᱚᱱᱟ ᱫᱚ ᱵᱟᱵᱚ ᱵᱟᱹᱜᱤᱭᱟ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾" ᱢᱮᱱᱮᱜᱼᱟᱭ, ᱪᱟᱥ ᱠᱟᱹᱢᱤ ᱥᱟᱹᱨᱤ ᱠᱟᱹᱢᱤ, ᱚᱱᱟ ᱫᱚ ᱵᱟᱵᱚ ᱵᱟᱹᱜᱤᱭᱟᱭ ᱢᱮᱱᱮᱜᱼᱟ᱾ ᱪᱮᱫᱟᱜ ᱪᱮ ᱵᱟᱠᱷᱟᱱ ᱡᱚᱢᱟᱵᱚᱱ ᱪᱮᱫ? ᱟᱵᱚ ᱵᱟᱵᱚᱱ ᱡᱚᱢ ᱞᱮᱠᱷᱟᱱ ᱚᱞᱚᱜ ᱟᱵᱚᱱ ᱪᱤᱠᱟᱹᱛᱮ? ᱚᱱᱟ ᱠᱷᱟᱹᱛᱤᱨ ᱢᱮᱱᱮᱜᱼᱟ, ᱚᱱᱟ ᱦᱚᱸᱵᱚᱱ ᱠᱟᱹᱢᱤᱭᱟ᱾ ᱟᱨ ᱚᱱᱟ ᱯᱚᱨᱮ ᱚᱱᱟ ᱤᱠᱤᱡ ᱮ ᱢᱮᱱᱮᱜᱼᱟ, ᱟᱨ ᱚᱱᱟ ᱠᱟᱛᱮᱫ ᱚᱞᱚᱜ ᱠᱟᱹᱢᱤ ᱦᱚᱸ ᱛᱤᱥ ᱦᱚᱸ ᱵᱟᱵᱚ ᱦᱤᱲᱤᱧᱟ᱾ ᱱᱚᱣᱟ ᱠᱚᱫᱚ ᱟᱨᱫᱟᱥ ᱛᱟᱦᱮᱱ ᱠᱟᱱᱟ᱾ ᱟᱨ ᱫᱮᱞᱟ ᱛᱚᱵᱮ ᱱᱤᱛᱚᱜ ᱫᱚ ᱯᱟᱹᱨᱥᱤ ᱯᱚᱦᱟ ᱯᱚᱛᱚᱵ ᱨᱮᱱᱟᱝ ᱚᱠᱟ ᱚᱠᱛᱮ ᱚᱠᱟ ᱞᱮᱠᱟᱧ ᱠᱟᱹᱢᱤ, ᱱᱚᱣᱟ ᱫᱚ ᱜᱤᱫᱽᱨᱟᱹ ᱦᱚᱲ ᱠᱚ ᱞᱟᱹᱜᱤᱫ ᱜᱮ ᱟᱨ ᱥᱮᱬᱟ ᱦᱚᱲ ᱠᱚ ᱞᱟᱹᱜᱤᱫ ᱦᱚᱸ ᱞᱟᱹᱠᱛᱤ ᱜᱮᱭᱟ᱾ ᱪᱮᱫᱟᱜ ᱪᱮ ᱚᱠᱟ ᱚᱠᱛᱮ ᱚᱠᱟ ᱞᱮᱠᱟᱧ ᱠᱟᱹᱢᱤ, ᱱᱚᱣᱟ ᱡᱤᱱᱤᱥ ᱟᱵᱚ ᱡᱩᱫᱤ ᱵᱚᱱ ᱪᱮᱫ ᱠᱮᱜᱼᱟ, ᱮᱱᱠᱷᱟᱱ ᱟᱜᱟᱢ ᱫᱤᱱ ᱨᱮ ᱱᱟᱯᱟᱭ ᱦᱚᱨ ᱰᱟᱦᱟᱨ ᱛᱟᱵᱚᱱ ᱵᱮᱱᱟᱣᱜᱼᱟ, ᱟᱨ ᱵᱟᱝᱠᱷᱟᱱ ᱫᱚ ᱦᱟᱯᱮᱱ ᱫᱤᱱ ᱨᱮ ᱮᱴᱠᱮᱴᱚᱬᱮ ᱵᱚᱱ ᱟᱹᱭᱠᱟᱹᱣᱟ᱾ ᱫᱮᱞᱟ ᱛᱚᱵᱮ ᱚᱠᱟ ᱞᱮᱠᱟ ᱚᱞ ᱟᱠᱟᱱᱟ᱾ ᱢᱮᱱᱮᱫᱼᱟᱭ, ᱥᱮᱛᱟᱜ ᱯᱟᱭᱟᱨ ᱨᱤᱧ ᱵᱮᱨᱮᱫ ᱜᱚᱫᱚᱜ, ᱵᱟᱦᱮᱨ ᱥᱮᱫ ᱤᱧ ᱫᱟᱹᱲ ᱚᱰᱚᱠᱚᱜᱼᱟ᱾ ᱵᱟᱦᱮᱨ ᱢᱟᱱᱮ ᱱᱚᱰᱮ ᱥᱮᱛᱟᱜ ᱯᱟᱭᱟᱨ, ᱡᱟᱦᱟᱸ ᱞᱮᱠᱟ ᱧᱩᱛ ᱧᱩᱛ ᱛᱮ, ᱚᱱᱟ ᱥᱮᱛᱟᱜ ᱯᱟᱭᱟᱨ ᱢᱟᱱᱮ ᱧᱩᱛ ᱧᱩᱛ ᱛᱮ ᱨᱤᱧ ᱵᱮᱨᱮᱫ ᱜᱚᱫᱚᱜ ᱮ ᱢᱮᱱᱮᱜᱼᱟ᱾ ᱩᱱ ᱡᱚᱠᱷᱟᱜ ᱧᱩᱛ ᱧᱩᱛ ᱛᱮ ᱵᱮᱨᱮᱫ ᱠᱟᱛᱮᱫ ᱵᱟᱦᱮᱨ ᱥᱮᱫ ᱤᱧ ᱫᱟᱹᱲ ᱚᱰᱚᱠᱚᱜᱼᱟ᱾ ᱵᱟᱦᱮᱨ ᱢᱟᱱᱮ ᱱᱚᱣᱟ ᱫᱚ ᱦᱩᱭᱩᱜ ᱠᱟᱱᱟ ᱤᱡ ᱡᱚᱝ ᱱᱟᱦᱟᱜ ᱡᱟᱦᱟᱸ ᱵᱚᱱ ᱢᱮᱱᱮᱜᱼᱟ, ᱚᱱᱛᱮ ᱚᱱᱟ ᱠᱚ ᱪᱟᱵᱟ ᱠᱟᱛᱮᱫ ᱪᱮᱫ ᱮ ᱢᱮᱱᱮᱜᱼᱟ? ᱚᱱᱟ ᱯᱚᱨᱮ ᱢᱮᱱᱮᱜᱼᱟᱭ, ᱚᱱᱛᱮ ᱨᱤᱧ ᱫᱟᱹᱛᱟᱹᱱ ᱢᱮᱱᱮᱜᱼᱟ, ᱚᱱᱛᱮ ᱨᱤᱧ ᱫᱟᱹᱛᱟᱹᱱ ᱯᱷᱟᱨᱪᱟᱹ ᱵᱟᱲᱟᱜᱼᱟ, ᱤᱱᱟᱹ ᱠᱟᱛᱮ ᱚᱲᱟᱜ ᱤᱧ ᱨᱩᱣᱟᱹᱲᱟ᱾ ᱢᱮᱱᱮᱜᱼᱟᱭ, ᱚᱱᱛᱮ ᱨᱮ ᱵᱟᱦᱮᱨ ᱥᱮᱫ ᱨᱮᱜᱮ, ᱵᱟᱦᱮᱨ ᱥᱮᱫ ᱥᱮᱱ ᱟᱠᱟᱱᱟ᱾ ᱚᱱᱟ ᱚᱠᱛᱚ ᱨᱮᱜᱮ, ᱚᱱᱟ ᱥᱚᱢᱚᱭ, ᱚᱱᱟ ᱤᱭᱟᱹ ᱨᱮᱜᱮ ᱫᱟᱹᱛᱟᱹᱱᱤ, ᱫᱟᱹᱛᱟᱹᱱ ᱫᱚ ᱱᱟᱦᱟᱜ ᱫᱟᱹᱛᱟᱹᱱᱤ ᱯᱷᱟᱨᱪᱟᱹ, ᱯᱷᱟᱨᱪᱟᱹ ᱡᱟᱦᱟᱸ ᱚᱞ ᱟᱠᱟᱱᱟ, ᱯᱩᱨᱪᱷᱟᱹ ᱟᱵᱚ ᱵᱚᱱ ᱢᱮᱱᱮᱜᱼᱟ, ᱚᱱᱟ ᱯᱩᱨᱪᱷᱟᱹ, ᱫᱟᱹᱛᱟᱹᱱᱤ ᱯᱩᱨᱪᱷᱟᱹ ᱵᱟᱲᱟᱜᱼᱟ᱾ ᱚᱱᱛᱮ ᱨᱮᱜᱮ ᱫᱟᱹᱛᱟᱹᱱᱤ ᱯᱩᱨᱪᱷᱟᱹᱜᱼᱟᱭ᱾ ᱟᱨ ᱪᱮᱫ ᱢᱮᱱᱮᱜᱼᱟ? ᱚᱱᱟ ᱯᱚᱨᱮ ᱫᱚ ᱪᱮᱫ? ᱚᱲᱟᱜ ᱤᱧ ᱨᱩᱣᱟᱹᱲᱟᱭ ᱢᱮᱱᱮᱜᱼᱟ, ᱚᱲᱟᱜ ᱛᱮ ᱦᱤᱡᱩᱜᱼᱟᱭ᱾ ᱚᱱᱟ ᱞᱮᱠᱟᱜᱮ ᱚᱱᱛᱮ ᱨᱮ ᱚᱲᱟᱜ ᱛᱤᱧ ᱨᱩᱣᱟᱹᱲᱟᱭ ᱢᱮᱱᱮᱜᱼᱟ, ᱚᱲᱟᱜ ᱮ ᱦᱮᱡ ᱮᱱᱟ᱾ ᱚᱱᱟ ᱯᱚᱨᱮ ᱫᱚ ᱪᱮᱫ ᱮ ᱪᱤᱠᱟᱹᱭᱟ? ᱛᱟᱨᱯᱚᱨᱮ ᱚᱱᱟ ᱯᱚᱨᱮ ᱢᱮᱱᱮᱜᱼᱟᱭ, ᱚᱲᱟᱜ ᱨᱮ ᱟᱭᱳ ᱚᱠᱟᱭ ᱢᱤᱛᱟᱹᱧᱟ ᱢᱤᱫ ᱜᱷᱟᱹᱲᱤ ᱫᱚ ᱚᱱᱟᱧ ᱠᱟᱹᱢᱤ ᱜᱚᱫᱟ᱾ ᱚᱱᱟ ᱫᱚ ᱱᱟᱦᱟᱜ ᱜᱤᱫᱽᱨᱟᱹ ᱜᱮ ᱢᱮᱱᱮᱜᱼᱟᱭ, ᱚᱲᱟᱜ ᱨᱮ ᱟᱭᱳ ᱚᱠᱟᱭ ᱢᱤᱛᱟᱹᱧᱟ ᱢᱤᱫ ᱜᱷᱟᱹᱲᱤ ᱫᱚ ᱚᱱᱟᱧ ᱠᱟᱹᱢᱤ ᱜᱚᱫᱟ᱾ ᱢᱮᱱᱮᱜᱼᱟᱭ, ᱟᱭᱳ ᱡᱟᱦᱟᱱᱟᱜ ᱠᱟᱹᱢᱤ ᱜᱮ ᱢᱤᱛᱟᱹᱧᱟᱭ ᱢᱮᱱᱮᱜᱼᱟ, ᱜᱤᱫᱽᱨᱟᱹ ᱱᱟᱦᱟᱜ ᱮ ᱢᱮᱱᱮᱜᱼᱟ, ᱚᱱᱟ ᱢᱤᱫ ᱰᱚᱸᱰᱮᱠ ᱱᱟᱦᱟᱜ, ᱢᱤᱫ ᱰᱚᱸᱰᱮᱠ ᱫᱚ ᱚᱱᱟᱭ ᱠᱟᱹᱢᱤᱭᱟ᱾ ᱛᱟᱨᱯᱚᱨᱮ ᱚᱱᱟ ᱯᱚᱨᱮ ᱪᱮᱫ ᱮ ᱪᱤᱠᱟᱹᱭᱟ? ᱤᱱᱟᱹ ᱠᱟᱛᱮ ᱡᱟᱦᱟᱱ ᱡᱚᱢᱟᱜ ᱮ ᱤᱢᱟᱹᱧᱟ, ᱚᱱᱟ ᱡᱚᱢ ᱠᱟᱛᱮ ᱫᱚ ᱞᱟᱪᱷᱟᱧ ᱚᱞᱟ᱾ ᱢᱮᱱᱮᱜᱼᱟᱭ, ᱩᱱᱤ ᱜᱤᱫᱽᱨᱟᱹ ᱜᱮ ᱪᱮᱫ ᱮ ᱢᱮᱱᱮᱜᱼᱟ? ᱤᱱᱟᱹ ᱠᱟᱛᱮ ᱡᱟᱦᱟᱱ ᱡᱚᱢᱟᱜ ᱮ ᱤᱢᱟᱹᱧᱟ, ᱚᱱᱟ ᱡᱚᱢ ᱠᱟᱛᱮ ᱫᱚ ᱞᱟᱪᱷᱟᱧ ᱚᱞᱟ᱾ ᱩᱱᱤ ᱢᱮᱱᱮᱜᱼᱟᱭ, ᱟᱡ ᱟᱭᱳ ᱱᱟᱦᱟᱜ ᱡᱟᱦᱟᱱᱟᱜ ᱡᱚᱢᱟᱜ ᱮ ᱮᱢᱟᱭᱟ, ᱚᱱᱟᱭ ᱡᱚᱢᱟ, ᱡᱟᱦᱟᱱᱟᱜ ᱡᱚᱢᱟᱜ ᱮ ᱮᱢᱟᱭᱟ, ᱚᱱᱟᱭ ᱡᱚᱢᱟ᱾ ᱵᱟᱪᱷᱟᱣ ᱫᱚ ᱵᱟᱝ, ᱟᱡ ᱟᱭᱳ ᱡᱟᱦᱟᱱᱟᱜ ᱜᱮ ᱡᱚᱢᱟᱭ ᱮᱢᱟᱭᱟ, ᱚᱱᱟᱜᱮ ᱡᱚᱢᱟᱭ᱾ ᱵᱟᱝᱟ, ᱱᱚᱣᱟᱭ ᱤᱢᱟᱹᱧ ᱠᱟᱱᱟᱧ ᱵᱟᱪᱷᱟᱣᱟ, ᱚᱱᱠᱟ ᱫᱚ ᱟᱞᱚᱵᱚᱱ ᱵᱟᱪᱷᱟᱣ ᱢᱟ᱾ ᱢᱟᱱᱮ, ᱡᱟᱦᱟᱸ ᱡᱚᱢᱟᱜ ᱮ ᱮᱢᱟ ᱵᱚᱱᱟ, ᱚᱱᱟ ᱜᱮᱵᱚᱱ ᱡᱚᱢᱟ᱾ ᱟᱭᱳ ᱡᱟᱦᱟᱱᱟᱜ ᱡᱚᱢᱟᱜ ᱮ ᱮᱢᱟ ᱵᱚᱱᱟ, ᱚᱱᱟ ᱜᱮᱵᱚᱱ ᱡᱚᱢᱟ᱾ ᱚᱱᱟ ᱡᱚᱢ ᱠᱟᱛᱮ ᱫᱚ ᱞᱟᱪᱷᱟᱧ ᱚᱞᱟᱭ ᱢᱮᱱᱮᱜᱼᱟ᱾ ᱞᱟᱪᱷᱟ ᱢᱟᱱᱮ ᱫᱚ ᱠᱷᱟᱛᱟ᱾ ᱞᱟᱪᱷᱟ ᱢᱟᱱᱮ ᱫᱚ ᱱᱟᱜ ᱠᱷᱟᱛᱟ ᱵᱚᱱ ᱢᱮᱱᱮᱜᱼᱟ᱾ ᱚᱱᱟ ᱠᱷᱟᱛᱟ ᱨᱮ ᱡᱟᱦᱟᱱᱟᱜ ᱜᱮ ᱚᱞᱚᱜ ᱛᱟᱦᱮᱸ ᱠᱚᱜᱼᱟ, ᱚᱱᱟᱭ ᱚᱞᱟᱭ ᱢᱮᱱᱮᱜᱼᱟ᱾ ᱛᱟᱨᱯᱚᱨᱮ ᱚᱱᱟ ᱯᱚᱨᱮ ᱞᱟᱪᱷᱟ ᱢᱟᱱᱮ ᱯᱮ ᱴᱷᱤᱠᱟᱹ ᱠᱮᱜᱼᱟ, ᱱᱚᱣᱟ ᱫᱚ ᱧᱩᱨᱩᱜᱼᱟ᱾ ᱞᱟᱪᱷᱟ ᱨᱮᱱᱟᱜ ᱢᱮᱱᱮᱛ ᱫᱚ ᱪᱮᱫ ᱠᱟᱱᱟ, ᱚᱱᱠᱟ ᱠᱩᱠᱞᱤ ᱨᱮᱦᱚᱸ ᱧᱩᱨ ᱫᱟᱲᱮᱭᱟᱜ ᱜᱮᱭᱟ, ᱱᱚᱣᱟ ᱩᱭᱦᱟᱹᱨ ᱠᱟᱜ ᱢᱟ᱾ ᱚᱱᱟ ᱯᱚᱨᱮ ᱢᱮᱱᱮᱜᱼᱟᱭ, ᱤᱱᱟᱹ ᱠᱟᱛᱮ ᱵᱮᱨᱮᱫ ᱛᱚᱨᱟᱫ ᱞᱮᱱᱠᱷᱟᱱ ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱩᱱᱤ ᱜᱤᱫᱽᱨᱟᱹ ᱜᱮ ᱢᱮᱱᱮᱜᱼᱟᱭ, ᱪᱮᱫ ᱮ ᱢᱮᱱᱮᱜᱼᱟ? ᱤᱱᱟᱹ ᱠᱟᱛᱮ ᱚᱞ ᱦᱩᱭ ᱠᱟᱛᱮ ᱪᱮᱫ ᱮ ᱢᱮᱱᱮᱜᱼᱟ? ᱞᱟᱪᱷᱟ ᱚᱞ ᱦᱩᱭ ᱠᱟᱛᱮ ᱮ ᱢᱮᱱᱮᱜᱼᱟ, ᱤᱱᱟᱹ ᱠᱟᱛᱮ ᱵᱮᱨᱮᱫ ᱛᱚᱨᱟᱫ ᱞᱮᱱᱠᱷᱟᱱ ᱜᱟᱛᱮ ᱠᱚ ᱥᱟᱶ ᱩᱢᱩᱜ ᱤᱧ ᱥᱮᱱᱚᱜᱼᱟᱭ ᱢᱮᱱᱮᱜᱼᱟ᱾ ᱵᱮᱨ ᱢᱟᱱᱮ ᱫᱚ ᱵᱮᱲᱟ, ᱵᱮᱲᱟ ᱦᱩᱭ ᱞᱮᱱᱠᱷᱟᱱ, ᱛᱚᱨᱟᱫ ᱢᱟᱱᱮ ᱦᱩᱭ ᱞᱮᱱᱠᱷᱟᱱᱮ ᱢᱮᱱᱮᱜᱼᱟ᱾ ᱵᱮᱲᱟ ᱦᱩᱭ ᱞᱮᱱᱠᱷᱟᱱ ᱟᱨ ᱵᱟᱝ ᱚᱠᱛᱚ ᱦᱩᱭ ᱞᱮᱱᱠᱷᱟᱱ ᱪᱮᱫ ᱮ ᱪᱤᱠᱟᱹᱭᱟ? ᱛᱚᱨᱟᱫ ᱦᱩᱭ ᱞᱮᱱᱠᱷᱟᱱ ᱱᱟᱦᱟᱜ ᱢᱮᱱᱮᱜᱼᱟ᱾ ᱵᱮᱨ ᱢᱟᱱᱮ ᱫᱚ ᱵᱮᱲᱟ, ᱱᱚᱣᱟ ᱦᱚᱸ ᱧᱩᱨᱩᱜᱼᱟ᱾ ᱢᱟᱱᱮ ᱵᱮᱨ ᱨᱮᱱᱟᱜ ᱢᱮᱱᱮᱛ ᱚᱞ ᱯᱮ᱾ ᱚᱠᱛᱚ ᱦᱩᱭ ᱞᱮᱱᱠᱷᱟᱱᱮ ᱢᱮᱱᱮᱜᱼᱟ ᱪᱮᱫ? ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱜᱟᱛᱮ ᱢᱟᱱᱮ ᱡᱚᱴᱟᱣ ᱠᱚ ᱥᱟᱶ ᱪᱮᱫ ᱮ ᱪᱤᱠᱟ? ᱩᱱᱠᱩ ᱥᱟᱶ ᱩᱢᱩᱜ ᱟᱭ᱾ ᱟᱨ ᱵᱟᱠᱷᱟᱱ ᱡᱚᱵᱮᱜ ᱦᱚᱸᱠᱚ ᱢᱮᱱ ᱜᱮᱭᱟ, ᱚᱠᱟ ᱚᱠᱟ ᱡᱟᱭᱜᱟ ᱠᱚᱨᱮ ᱪᱚ ᱩᱢᱩᱜ ᱫᱚ ᱡᱚᱵᱮᱜ᱾ ᱡᱚᱵᱮᱭᱮᱱᱟᱢ ᱪᱮ ᱵᱟᱝᱟ, ᱚᱱᱮ ᱚᱱᱠᱟ ᱠᱚ ᱨᱚᱲ ᱵᱟᱲᱟᱭᱟ᱾ ᱡᱚᱵᱮ ᱱᱟᱦᱟᱜ ᱩᱢᱩᱜ ᱤᱧ ᱥᱮᱱᱚᱜᱼᱟᱭ ᱢᱮᱱᱟ, ᱩᱢᱩᱜ ᱮ ᱥᱮᱱᱚᱜᱼᱟ᱾ ᱛᱟᱨᱯᱚᱨᱮ ᱪᱮᱫ ᱮ ᱢᱮᱱᱟ? ᱩᱢ ᱯᱟᱨᱪᱷᱟᱹ ᱠᱟᱛᱮ ᱚᱲᱟᱜ ᱤᱧ ᱨᱩᱣᱟᱹᱲᱟ, ᱟᱭᱳ ᱦᱚᱸ ᱫᱟᱠᱟᱭ ᱮᱢ ᱜᱚᱫ ᱟᱹᱧᱟ᱾ ᱢᱮᱱᱮᱫᱼᱟᱭ, ᱩᱢ ᱯᱟᱨᱪᱷᱟᱹ ᱠᱟᱛᱮ ᱚᱲᱟᱜ ᱤᱧ ᱨᱩᱣᱟᱹᱲᱟ᱾ ᱩᱢ ᱯᱩᱨᱪᱷᱟᱹᱭᱮᱱ ᱠᱷᱟᱱ ᱚᱲᱟᱜ ᱮ ᱨᱩᱣᱟᱹᱲᱟᱭ ᱢᱮᱱᱮᱫᱼᱟ᱾ ᱚᱠᱚᱭ? ᱩᱱᱤ ᱜᱤᱫᱽᱨᱟᱹᱭ ᱢᱮᱱᱮᱫᱼᱟ᱾ ᱛᱟᱨᱯᱚᱨᱮ ᱟᱭᱳ ᱦᱚᱸ ᱫᱟᱠᱟᱭ ᱮᱢ ᱜᱚᱫ ᱟᱹᱧᱟᱭ᱾ ᱢᱮᱱᱮᱫᱼᱟ, ᱟᱭᱳ ᱫᱟᱠᱟᱭ ᱮᱢ ᱜᱚᱫ ᱟᱭᱟ᱾ ᱟᱡ ᱟᱭᱳ ᱪᱮᱫ? ᱫᱟᱠᱟᱭ ᱮᱢ ᱜᱚᱫ ᱟᱭᱟ᱾ ᱛᱟᱨᱯᱚᱨᱮ ᱤᱱᱟᱹ ᱯᱚᱨᱮ ᱢᱮᱱᱮᱫᱼᱟ ᱪᱮᱫ? ᱫᱟᱠᱟ ᱡᱚᱢ ᱠᱟᱛᱮ ᱚᱞᱚᱜ ᱤᱧ ᱥᱮᱱᱚᱜᱼᱟ, ᱜᱟᱛᱮ ᱠᱚ ᱥᱟᱶ ᱱᱟᱯᱟᱭ ᱛᱮᱧ ᱫᱩᱲᱩᱵᱼᱟ᱾ ᱢᱮᱱᱮᱫᱼᱟᱭ, ᱫᱟᱠᱟ ᱡᱚᱢ ᱯᱚᱨᱮ ᱫᱚ ᱚᱞᱚᱜ ᱮ ᱥᱮᱱᱚᱜᱼᱟ, ᱟᱥᱲᱟ ᱛᱮ ᱟᱨ ᱵᱟᱝ ᱥᱠᱩᱞ ᱛᱮ ᱚᱞᱚᱜ ᱮ ᱥᱮᱱᱚᱜᱼᱟ᱾ ᱛᱟᱨᱯᱚᱨᱮ ᱪᱮᱫ? ᱜᱟᱛᱮ ᱠᱚ ᱥᱟᱶ ᱱᱟᱯᱟᱭ ᱛᱮ ᱫᱩᱲᱩᱵ ᱟᱭ᱾ ᱢᱟᱱᱮ ᱜᱟᱛᱮ ᱠᱚ ᱥᱟᱶ ᱱᱟᱯᱟᱭ ᱛᱮ ᱫᱩᱲᱩᱵᱼᱟ᱾ ᱢᱟᱱᱮ ᱢᱮᱱᱮᱫᱼᱟᱭ, ᱜᱟᱛᱮ ᱠᱚ ᱥᱟᱶ ᱱᱟᱯᱟᱭ ᱛᱮ ᱫᱩᱲᱩᱵ ᱟᱭ, ᱵᱮᱥ ᱛᱮ ᱫᱩᱲᱩᱵ ᱟᱭ, ᱵᱟᱝ ᱦᱟᱞᱵᱟᱞ ᱟᱛᱮ᱾ ᱢᱮᱱᱮᱫᱼᱟᱭ, ᱚᱞᱚᱜ ᱮ ᱥᱮᱱᱚᱜ ᱟᱠᱟᱱᱟ ᱪᱮ, ᱚᱸᱰᱮ ᱫᱚ ᱱᱟᱯᱟᱭ ᱛᱮ ᱫᱩᱲᱩᱵ ᱟᱭ᱾ ᱚᱱᱟ ᱯᱚᱨᱮ ᱢᱮᱱᱮᱫᱼᱟᱭ, ᱜᱩᱨᱩ ᱵᱟᱵᱟ ᱚᱠᱟ ᱠᱚᱭ ᱞᱟᱹᱭ ᱟᱹᱧᱟ ᱠᱟᱡᱟᱠ ᱛᱮ, ᱚᱱᱟ ᱠᱚ ᱚᱸᱰᱮᱧ ᱪᱮᱫᱟ᱾ ᱢᱮᱱᱮᱫᱼᱟᱭ, ᱜᱩᱨᱩ ᱵᱟᱵᱟ, ᱢᱟᱱᱮ ᱟᱡᱤᱡ ᱢᱟᱪᱮᱫ ᱜᱚᱢᱠᱮ ᱱᱟᱦᱟᱜ, ᱡᱟᱦᱟᱸ ᱟᱥᱲᱟ ᱨᱮ ᱱᱟᱦᱟᱜ ᱡᱟᱦᱟᱸᱭ ᱞᱟᱹᱭ ᱟᱭᱟᱭ ᱢᱮᱱᱮᱫᱼᱟ, ᱠᱟᱡᱟᱠ ᱛᱮ ᱚᱱᱟ ᱠᱚ ᱚᱸᱰᱮᱭ ᱪᱮᱫᱟ᱾ ᱠᱟᱡᱟᱠ ᱢᱟᱱᱮ ᱦᱩᱭᱩᱜ ᱠᱟᱱᱟ ᱰᱷᱤᱞᱤ ᱦᱚᱸᱠᱚ ᱢᱮᱱᱮᱫᱼᱟ᱾ ᱠᱟᱡᱟᱠ ᱨᱮᱱᱟᱜ ᱢᱮᱱᱮᱫ ᱫᱚ ᱰᱷᱤᱞᱤ ᱦᱚᱸ ᱦᱩᱭᱩᱜ ᱠᱟᱱᱟ, ᱯᱚᱛᱚᱵ ᱨᱮᱜᱮ ᱚᱞ ᱟᱠᱟᱱᱟ, ᱰᱷᱤᱞᱤ ᱦᱚᱸ ᱦᱩᱭᱩᱜ ᱠᱟᱱᱟ᱾ ᱟᱨ ᱵᱟᱠᱷᱟᱱ ᱥᱤᱞᱤ ᱵᱟᱝ ᱠᱟᱛᱮ ᱢᱚᱱ ᱩᱨᱤᱡ ᱛᱮ, ᱢᱮᱱᱮᱫᱼᱟᱭ, ᱥᱤᱞᱤ ᱵᱟᱝ ᱠᱟᱛᱮ ᱢᱮᱱᱮᱫᱼᱟᱭ, ᱢᱚᱱᱮ ᱠᱮᱴᱮᱡ ᱟᱛᱮᱫ ᱚᱸᱰᱮ ᱜᱮ ᱟᱸᱡᱚᱢ ᱠᱟᱛᱮᱫ ᱚᱱᱟ ᱠᱚ ᱚᱸᱰᱮ ᱪᱮᱫᱟ᱾ ᱡᱟᱦᱟᱱᱟᱜ ᱜᱮ ᱜᱩᱨᱩ ᱵᱟᱵᱟ ᱟᱨ ᱵᱟᱝ ᱢᱟᱪᱮᱫ ᱡᱟᱦᱟᱱᱟᱜ ᱜᱮ ᱞᱟᱹᱭᱟᱭ ᱠᱟᱱᱟᱭ, ᱯᱟᱲᱦᱟᱣᱮ ᱠᱟᱱᱟᱭ ᱟᱨ ᱵᱟᱝ ᱡᱟᱦᱟᱱᱟᱜ ᱜᱮ ᱞᱟᱹᱭᱟᱭᱟᱭ, ᱚᱱᱟ ᱠᱚᱫᱚ ᱚᱸᱰᱮ ᱜᱮ ᱪᱮᱫᱟᱭ ᱢᱮᱱᱮᱫᱼᱟ᱾ ᱛᱟᱨᱯᱚᱨᱮ ᱢᱮᱱᱮᱫᱼᱟᱭ, ᱪᱷᱩᱴᱤ ᱠᱟᱛᱮ ᱚᱲᱟᱜ ᱤᱧ ᱨᱩᱣᱟᱹᱲᱟ, ᱟᱭᱳ ᱚᱠᱟᱭ ᱤᱢᱟᱹᱧ ᱚᱱᱟᱧ ᱡᱚᱢᱟ᱾ ᱢᱮᱱᱮᱫᱼᱟᱭ, ᱪᱷᱩᱴᱤ ᱪᱷᱩᱴᱤ ᱞᱮᱱᱠᱷᱟᱱ ᱪᱮᱫ ᱮ ᱢᱮᱱᱮᱜᱼᱟ? ᱥᱠᱩᱞ ᱪᱷᱩᱴᱤ ᱞᱮᱱᱠᱷᱟᱱ ᱟᱨ ᱵᱟᱝ ᱟᱥᱲᱟ ᱪᱷᱩᱴᱤ ᱞᱮᱱᱠᱷᱟᱱ ᱮ ᱢᱮᱱᱮᱜᱼᱟ, ᱚᱲᱟᱜ ᱤᱧ ᱨᱩᱣᱟᱹᱲᱟ᱾ ᱚᱠᱟᱭ ᱨᱩᱣᱟᱹᱲᱟ? ᱚᱲᱟᱜ ᱮ ᱨᱩᱣᱟᱹᱲᱟ᱾ ᱛᱟᱯᱚᱨᱮ ᱟᱡ ᱟᱭᱳ ᱱᱟᱦᱟᱜ ᱡᱟᱦᱟᱸᱭ ᱮᱢᱟᱭᱟ, ᱚᱱᱟᱜᱮ ᱡᱚᱢᱟᱭ, ᱵᱟᱭ ᱵᱟᱪᱷᱟᱣᱟ᱾ ᱟᱞᱚ ᱵᱚᱱ ᱵᱟᱪᱷᱟᱣ ᱢᱟ, ᱡᱟᱦᱟᱱᱟᱜ ᱮ ᱮᱢᱟ ᱵᱚᱱᱟ, ᱚᱱᱟ ᱜᱮᱵᱚᱱ ᱡᱚᱢᱟ᱾ ᱚᱱᱮ ᱵᱟᱝ ᱠᱚ ᱢᱮᱱ, ᱵᱟᱹᱱᱩᱜ ᱵᱮᱲᱟ ᱨᱮᱫᱚ ᱡᱚᱡᱚ ᱢᱚᱨᱚᱡ ᱫᱟᱠᱟ ᱦᱚᱸ ᱥᱤᱵᱤᱞ ᱜᱮᱭᱟ, ᱵᱟᱹᱱᱩᱜ ᱵᱮᱲᱟ ᱨᱮᱫᱚ ᱚᱲᱮᱡ ᱯᱟᱨᱠᱚᱢ ᱦᱚᱸ ᱵᱮᱥ ᱜᱮᱭᱟ᱾ ᱚᱱᱟ ᱞᱮᱠᱟᱜᱮ ᱟᱭᱳ ᱡᱟᱦᱟᱱᱟᱜ ᱜᱮ ᱮᱢᱟ ᱵᱚᱱᱟᱭ, ᱟᱞᱚ ᱵᱚᱱ ᱵᱟᱪᱷᱟᱣ ᱢᱟ, ᱚᱱᱟ ᱜᱮᱵᱚᱱ ᱡᱚᱢ ᱢᱟᱭ ᱢᱮᱱᱮᱜᱼᱟ᱾ ᱛᱟᱯᱚᱨᱮ ᱪᱮᱫ ᱮ ᱢᱮᱱᱮᱜᱼᱟ? ᱤᱱᱟᱹ ᱠᱟᱛᱮ ᱡᱟᱦᱟᱱ ᱠᱟᱹᱢᱤ ᱢᱤᱛᱟᱹᱧᱟ, ᱚᱱᱟᱧ ᱥᱟᱹᱛᱟ, ᱟᱫᱚᱧ ᱠᱷᱮᱞᱳᱰ ᱡᱚᱝᱟᱭ ᱢᱮᱱᱮᱜᱼᱟ᱾ ᱤᱱᱟᱹ ᱠᱟᱛᱮ ᱡᱟᱦᱟᱱ ᱠᱟᱹᱢᱤ ᱱᱟᱦᱟᱜ ᱟᱡ ᱟᱭᱳ ᱡᱟᱦᱟᱱ ᱠᱟᱹᱢᱤ ᱢᱮᱛᱟᱭᱟ, ᱚᱱᱟᱭ ᱠᱟᱹᱢᱤᱭᱟ, ᱚᱱᱟ ᱚᱸᱰᱮ ᱜᱮ ᱥᱟᱹᱛᱟᱭ᱾ ᱢᱟᱱᱮ ᱚᱱᱟ ᱠᱟᱹᱢᱤ ᱡᱟᱦᱟᱱᱟᱜ ᱜᱮ ᱢᱮᱛᱟᱭᱟ, ᱚᱸᱰᱮ ᱪᱮᱫ ᱦᱚᱸᱭ ᱪᱮᱫᱟ, ᱟᱨᱮ ᱥᱟᱹᱛ ᱢᱟᱱᱮ ᱫᱚ ᱪᱮᱫ ᱦᱚᱸᱭ ᱪᱮᱫᱟ ᱟᱨ ᱚᱸᱰᱮ ᱪᱟᱵᱟᱭᱟᱭ᱾ ᱛᱟᱯᱚᱨᱮ ᱠᱟᱹᱢᱤ ᱪᱟᱵᱟ ᱠᱟᱛᱮ ᱫᱚ ᱚᱱᱟ ᱠᱟᱹᱢᱤ ᱯᱩᱨᱟᱹᱣ ᱞᱮᱱᱠᱷᱟᱱ, ᱠᱟᱹᱢᱤ ᱯᱩᱨᱟᱹᱣ ᱞᱮᱠᱷᱟᱱ ᱢᱮᱱᱮᱜᱼᱟᱭ, ᱠᱷᱮᱞᱳᱰ ᱡᱚᱝᱟ᱾ ᱚᱱᱟᱭ ᱠᱟᱹᱢᱤ ᱯᱩᱨᱟᱹᱣ ᱞᱮᱠᱷᱟᱱ ᱮᱱᱮᱡ ᱡᱚᱝᱟᱭ᱾ ᱠᱷᱮᱞᱳᱰ ᱢᱟᱱᱮ ᱮᱱᱮᱡ ᱡᱚᱝᱟᱭ ᱜᱤᱫᱽᱨᱟᱹ ᱠᱚ ᱥᱟᱶ ᱟᱨ ᱵᱟᱝ ᱜᱟᱛᱮ ᱠᱚ ᱥᱟᱶ ᱮ ᱮᱱᱮᱡ ᱡᱚᱝᱟ᱾ ᱢᱮᱱᱮᱜᱼᱟᱭ, ᱚᱱᱟ ᱯᱚᱨᱮ ᱢᱮᱱᱮᱜᱼᱟᱭ, ᱟᱹᱭᱩᱵ ᱮᱱ ᱠᱷᱟᱱ ᱫᱚ ᱵᱟᱹᱛᱤ ᱢᱟᱨᱥᱟᱞ ᱨᱮ ᱫᱩᱲᱩᱵ ᱠᱟᱛᱮ ᱯᱚᱛᱚᱵ ᱤᱧ ᱯᱟᱲᱦᱟᱣᱼᱟ᱾ ᱢᱮᱱᱮᱜᱼᱟᱭ, ᱟᱹᱭᱩᱵ ᱮᱱ ᱠᱷᱟᱱ ᱪᱮᱫ ᱚᱲᱟᱜ ᱮ ᱦᱤᱡᱩᱜᱼᱟ᱾ ᱚᱲᱟᱜ ᱦᱮᱡ ᱠᱟᱛᱮ ᱵᱟᱹᱛᱤ ᱢᱟᱨᱥᱟᱞ ᱨᱮ ᱫᱩᱲᱩᱵ ᱟᱭ ᱟᱨ ᱯᱚᱛᱚᱵ ᱮ, ᱢᱮᱱᱮᱜᱼᱟᱭ, ᱯᱚᱛᱚᱵ ᱤᱧ ᱯᱟᱲᱦᱟᱣᱟ᱾ ᱯᱚᱛᱚᱵ ᱮ ᱯᱟᱲᱦᱟᱣᱟ᱾ ᱯᱚᱛᱚᱵ ᱨᱮᱱᱟᱜ ᱢᱮᱱᱮᱛ ᱫᱚ ᱦᱩᱭᱩᱜ ᱠᱟᱱᱟ ᱵᱩᱦᱤ ᱵᱚᱱ ᱢᱮᱱᱮᱜᱼᱟ᱾ ᱵᱩᱦᱤ ᱠᱚᱭ ᱯᱟᱲᱦᱟᱣ ᱵᱟᱲᱟᱭᱟ᱾ ᱛᱟᱯᱚᱨᱮ ᱢᱮᱱᱮᱜᱼᱟᱭ, ᱚᱞᱚᱜ ᱯᱟᱲᱦᱟᱣ ᱦᱩᱭ ᱠᱟᱛᱮᱫ, ᱚᱞ ᱯᱟᱲᱦᱟᱣ ᱢᱟᱱᱮ ᱯᱚᱛᱚᱵ ᱯᱟᱲᱦᱟᱣ ᱦᱩᱭ ᱠᱟᱛᱮᱫ, ᱛᱟᱯᱚᱨᱮ ᱪᱮᱫ ᱮ ᱢᱮᱱᱮᱜᱼᱟ? ᱤᱱᱟᱹ ᱠᱟᱛᱮ ᱟᱭᱳᱭ ᱦᱚᱦᱚ ᱠᱮᱫ ᱠᱷᱟᱱ ᱫᱟᱠᱟᱧ ᱡᱚᱢᱟ, ᱟᱫᱚᱧ ᱡᱟᱹᱯᱤᱫ ᱡᱚᱝᱟ ᱢᱮᱱᱮᱜᱼᱟ᱾ ᱤᱱᱟᱹ ᱠᱟᱛᱮ ᱢᱮᱱᱮᱜᱼᱟᱭ, ᱟᱭᱳᱭ ᱦᱚᱦᱚ ᱠᱮᱫ ᱠᱷᱟᱱ ᱫᱚ ᱪᱮᱫ? ᱫᱟᱠᱟᱭ ᱡᱚᱢᱟ᱾ ᱛᱟᱯᱚᱨᱮ ᱟᱫᱚ ᱢᱮᱱᱮᱜᱼᱟ, ᱚᱱᱟ ᱯᱚᱨᱮ ᱫᱚ ᱪᱮᱫ ᱮ ᱪᱤᱠᱟᱹᱭᱟ? ᱚᱱᱟ ᱯᱚᱨᱮ ᱫᱚᱭ ᱡᱟᱹᱯᱤᱫ ᱡᱚᱝᱟ᱾ ᱢᱮᱱᱮᱜᱼᱟᱭ, ᱱᱚᱜᱼᱚᱭ ᱱᱚᱝᱠᱟ ᱟᱯᱟᱱ ᱟᱹᱯᱤᱱ ᱨᱤᱱ ᱜᱟᱬᱟ ᱠᱚ ᱟᱨ ᱵᱟᱝ ᱜᱤᱫᱽᱨᱟᱹ ᱠᱚ ᱚᱞᱚᱜ ᱯᱟᱲᱦᱟᱣ ᱟᱨ ᱵᱟᱝ ᱱᱚᱜᱼᱚᱭ ᱱᱚᱝᱠᱟ ᱪᱮᱫ ᱟᱠᱚ ᱢᱟ, ᱥᱤᱧᱚᱛ ᱫᱤᱥᱚᱢ ᱨᱮ ᱟᱜᱟᱢ ᱫᱤᱱ ᱨᱮ ᱱᱟᱯᱟᱭ ᱨᱮᱵᱚᱱ ᱛᱟᱦᱮᱱᱟ᱾ ᱚᱞᱚᱜ ᱯᱟᱲᱦᱟᱣ ᱫᱚ ᱟᱹᱰᱤ ᱜᱮ ᱞᱟᱹᱠᱛᱤᱭᱟᱱᱟ᱾ ᱟᱵᱚ ᱱᱤᱛᱚᱜ ᱚᱞᱚᱜ ᱯᱟᱲᱦᱟᱣ ᱵᱟᱝᱛᱮ ᱱᱤᱛᱚᱜ ᱱᱚᱜᱼᱚᱭ ᱱᱚᱝᱠᱟ ᱢᱮᱱᱟᱜ ᱵᱚᱱᱟ, ᱚᱱᱟᱛᱮ ᱜᱤᱫᱽᱨᱟᱹ ᱠᱚᱫᱚ ᱟᱞᱚᱵᱚᱱ ᱰᱷᱤᱞᱟᱹᱣ ᱠᱚᱢᱟ᱾ ᱟᱨ ᱵᱷᱤᱰᱤᱭᱳ ᱫᱚ ᱧᱮᱞ ᱥᱩᱢᱩᱝ ᱛᱮᱫᱚ ᱵᱟᱭ ᱜᱟᱱᱚᱜᱼᱟ, ᱱᱚᱣᱟ ᱫᱚ ᱪᱮᱫᱚᱜ ᱫᱚᱨᱠᱟᱨ ᱠᱟᱱᱟ᱾ ᱡᱟᱦᱟᱸ ᱠᱷᱚᱱᱟᱜ ᱜᱮ ᱟᱯᱮ ᱯᱚᱛᱚᱵ ᱯᱮ ᱯᱟᱲᱦᱟᱣ ᱫᱟᱲᱮᱭᱟᱜᱼᱟ, ᱟᱨ ᱵᱟᱝ ᱡᱟᱦᱟᱸᱭ ᱢᱟᱪᱮᱫ ᱠᱷᱚᱱᱟᱜ ᱜᱮ ᱟᱯᱮ ᱥᱤᱠᱠᱷᱤᱛᱚᱜ ᱞᱟᱹᱜᱤᱫ ᱯᱮ ᱫᱟᱲᱮᱭᱟᱜᱼᱟ᱾ ᱚᱱᱟ ᱫᱚ ᱤᱭᱩᱴᱩᱵᱽ ᱛᱮᱯᱮ ᱧᱮᱞ ᱫᱟᱲᱮᱭᱟᱜᱼᱟ, ᱟᱨ ᱵᱟᱝ ᱯᱚᱛᱚᱵ ᱯᱮ ᱯᱟᱲᱦᱟᱣ ᱫᱟᱲᱮᱭᱟᱜᱼᱟ᱾ ᱡᱟᱦᱟᱸ ᱠᱷᱚᱱᱟᱜ ᱜᱮ ᱟᱵᱚ ᱥᱤᱠᱠᱷᱤᱛᱚᱜ ᱫᱚ ᱟᱹᱰᱤ ᱞᱟᱹᱠᱛᱤ ᱠᱟᱱᱟ᱾ ᱟᱨ ᱱᱚᱰᱮ ᱦᱚᱸ ᱠᱩᱠᱞᱤ ᱠᱚᱨᱮ ᱱᱚᱣᱟ ᱯᱚᱛᱚᱵ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫᱼᱟᱭ, ᱟᱨ ᱩᱱᱤ ᱫᱚ ᱯᱟᱹᱨᱥᱤ ᱥᱤᱧ ᱪᱟᱸᱫᱚ ᱦᱚᱸᱵᱚ ᱢᱮᱛᱟᱭ ᱜᱮᱭᱟ, ᱟᱨ ᱚᱞ ᱜᱩᱨᱩ ᱦᱚᱸᱵᱚᱱ ᱢᱮᱛᱟᱭ ᱜᱮᱭᱟ, ᱢᱟᱱᱮ ᱚᱞ ᱪᱤᱠᱤ ᱡᱟᱱᱟᱢ ᱫᱟᱛᱟ ᱦᱚᱸᱵᱚ ᱢᱮᱛᱟᱭ ᱜᱮᱭᱟ ᱩᱱᱤ ᱫᱚ᱾ ᱟᱨ ᱱᱚᱣᱟ ᱨᱮᱱᱟᱝ ᱠᱩᱠᱞᱤ ᱠᱚ ᱚᱠᱟ ᱞᱮᱠᱟ ᱧᱩᱨᱩᱜᱼᱟ, ᱚᱠᱟ ᱚᱠᱛᱮ ᱚᱠᱟ ᱞᱮᱠᱟᱧ ᱠᱟᱹᱢᱤ, ᱱᱚᱣᱟ ᱨᱮᱱᱟᱝ ᱵᱟᱨ ᱯᱚᱫ ᱠᱟᱛᱷᱟ ᱚᱞ ᱯᱮ, ᱚᱱᱟ ᱞᱮᱠᱟ ᱧᱩᱨᱩᱜᱼᱟ᱾ ᱢᱮᱱᱮᱜᱼᱟᱭ, ᱠᱩᱠᱞᱤ ᱠᱚ ᱚᱠᱟ ᱞᱮᱠᱟ ᱧᱩᱨᱩᱜᱼᱟ, ᱚᱠᱟ ᱚᱠᱛᱮ ᱚᱠᱟ ᱞᱮᱠᱟᱧ ᱠᱟᱹᱢᱤ, ᱱᱚᱣᱟ ᱨᱮᱱᱟᱝ ᱵᱩᱴᱟᱹ ᱥᱟᱺᱦᱤᱡ ᱠᱟᱛᱷᱟ ᱚᱞ ᱯᱮ, ᱱᱚᱜᱼᱚᱭ ᱱᱚᱝᱠᱟ ᱠᱚ ᱠᱩᱠᱞᱤ ᱧᱩᱨᱩᱜᱼᱟ᱾ ᱟᱨ ᱱᱚᱝᱠᱟ ᱟᱨ ᱢᱮᱱᱮᱛ ᱠᱚ ᱧᱩᱨᱩᱜᱼᱟ, ᱠᱟᱡᱟᱠ ᱨᱮᱱᱟᱜ ᱢᱮᱱᱮᱛ ᱫᱚ ᱪᱮᱫ, ᱟᱨ ᱵᱟᱠᱷᱟᱱ ᱯᱚᱛᱚᱵ ᱨᱮᱱᱟᱜ ᱢᱮᱱᱮᱛ ᱫᱚ ᱪᱮᱫ, ᱵᱮᱨ ᱨᱮᱱᱟᱜ ᱢᱮᱱᱮᱛ ᱫᱚ ᱪᱮᱫ, ᱚᱱᱟ ᱠᱚᱢᱟᱧ ᱞᱟᱹᱭ ᱟᱠᱟᱫ ᱵᱚᱱ ᱜᱮᱭᱟ᱾ ᱚᱱᱮ ᱚᱱᱠᱟ ᱠᱩᱠᱞᱤ ᱠᱚ ᱦᱤᱡᱩᱜᱼᱟ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱡᱚᱦᱟᱨ᱾